ᱠᱩᱥᱤᱭᱟᱜ ᱯᱮ, ᱚᱱᱟ ᱥᱟᱶᱛᱮ ᱟᱞᱮ ᱦᱚᱸᱞᱮ ᱠᱩᱥᱤᱭᱟᱜ ᱠᱟᱱᱟ᱾ ᱟᱨ ᱱᱚᱜᱼᱚ ᱱᱚᱣᱟ ᱠᱚ ᱱᱟᱦᱟᱜ ᱞᱮ ᱤᱫᱤᱭᱮᱫᱼᱟ, ᱦᱮᱸ ᱪᱮ᱾ ᱟᱞᱮᱭᱟᱜ ᱚᱱᱟ ᱡᱟᱦᱟᱱᱟᱜ ᱯᱨᱳᱜᱨᱟᱢ ᱠᱚᱨᱮ ᱫᱚ ᱱᱟᱦᱟᱜ ᱞᱮ ᱞᱟᱜᱟᱣ ᱟᱯᱮ ᱛᱟᱵᱚᱱᱟ᱾ ᱵᱟᱯᱮ ᱠᱩᱥᱤᱭᱟᱜ ᱧᱮᱞ ᱵᱟᱲᱟ ᱟᱠᱟᱫ ᱜᱮᱭᱟ᱾ ᱟᱨ ᱱᱟᱛᱮ ᱨᱮ ᱟᱞᱮ ᱠᱚᱲᱟ ᱦᱚᱸ ᱩᱱᱤ ᱵᱟᱪᱷᱟᱣ ᱪᱷᱩᱴᱟᱹᱣ ᱟᱠᱟᱱᱟ᱾ ᱟᱨ ᱠᱞᱤᱭᱟᱨ ᱧᱮᱞᱚᱜ ᱠᱟᱱᱟ᱾ ᱟᱨ ᱜᱟᱛᱮ ᱠᱚ, ᱱᱚᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱚᱨᱚᱧᱡᱤᱭᱟᱹ ᱵᱤᱫᱽᱭᱟᱯᱤᱴᱷᱚ ᱚᱧᱪᱚᱞ ᱯᱚᱨᱤᱥᱚᱫ ᱟᱯᱚᱱᱟᱝᱠᱩ ᱥᱣᱟᱜᱚᱛ ᱡᱚᱱᱟᱣᱚᱪᱷᱤ᱾ ᱟᱨ ᱠᱚᱨᱚᱧᱡᱤᱭᱟᱹ ᱜᱮ ᱱᱟᱦᱟᱜ ᱱᱚᱜᱼᱚᱭ ᱥᱮᱱ ᱦᱩᱭᱩᱜ ᱠᱟᱱᱟ᱾ ᱟᱨ ᱱᱚᱰᱮ ᱠᱷᱚᱱ ᱟᱨ ᱠᱤᱪᱷᱤ ᱫᱚ ᱚᱱᱠᱟ ᱫᱚ ᱟᱹᱰᱤ ᱫᱚ ᱵᱟᱭ ᱥᱟᱺᱜᱤᱧᱟ, ᱱᱚᱰᱮ ᱠᱷᱚᱱ ᱥᱩᱨ ᱧᱚᱜ ᱜᱮᱭᱟ ᱱᱤᱛᱚᱜ ᱫᱚ᱾ ᱟᱨ ᱠᱤᱪᱷᱤ ᱠᱤᱨᱤᱧ ᱵᱟᱲᱟ ᱢᱮᱱᱟᱜ ᱧᱚᱜ ᱟᱠᱟᱫᱼᱟ, ᱟᱨ ᱠᱚᱲᱟ ᱵᱟᱠᱷᱨᱟ ᱜᱮ ᱱᱟᱦᱟᱜ᱾ ᱟᱨ ᱪᱮᱫ ᱠᱚ ᱱᱟᱦᱟᱜ ᱠᱤᱨᱤᱧ ᱦᱩᱭᱩᱜ ᱠᱟᱱᱟ, ᱪᱮᱫ ᱠᱚᱫᱚ ᱵᱟᱝᱟ, ᱫᱮᱞᱟ ᱚᱸᱰᱮᱱᱟᱜ ᱵᱷᱤᱰᱤᱭᱳ ᱜᱮ ᱱᱟᱦᱟᱜ ᱵᱚᱱ ᱧᱮᱞ ᱧᱚᱜᱟ᱾ ᱟᱨ ᱢᱟᱲᱟᱝ ᱥᱮᱫ ᱵᱷᱤᱰᱤᱭᱳ ᱵᱚᱱ ᱧᱮᱞ ᱞᱮᱜᱮ᱾ ᱱᱚᱰᱮ ᱠᱷᱚᱱ ᱦᱚᱸ ᱞᱮᱸᱜᱟ ᱥᱮᱫ ᱢᱤᱫᱴᱤᱡ ᱪᱟᱞᱟᱣ ᱠᱟᱱᱟ ᱴᱷᱟᱹᱠᱩᱨᱢᱩᱸᱰᱟᱹ ᱨᱟᱥᱛᱟ, ᱟᱨ ᱱᱚᱰᱮ ᱠᱷᱚᱱ ᱦᱚᱸ ᱥᱤᱫᱷᱟᱹ ᱵᱚᱥ ᱥᱴᱮᱱᱰ ᱵᱟᱡᱟᱨ ᱥᱤᱫᱷᱟᱹ ᱱᱚᱣᱟ ᱫᱚ ᱪᱟᱞᱟᱣᱟ᱾ ᱟᱨ ᱡᱟᱦᱟᱸ ᱦᱚᱨ ᱯᱮ ᱧᱮᱞᱮᱫ ᱛᱟᱵᱚᱱᱟ, ᱱᱚᱜᱼᱚᱭ ᱱᱚᱣᱟ ᱥᱳᱨᱩᱢ ᱡᱟᱦᱟᱸ ᱢᱮᱱᱟᱜᱼᱟ, ᱨᱟᱫᱷᱮ ᱨᱟᱫᱷᱮ, ᱟᱨ ᱨᱟᱫᱷᱮ ᱨᱟᱫᱷᱮ ᱥᱳᱨᱩᱢ ᱨᱮᱵᱚᱱ ᱧᱮᱞᱟ ᱪᱮᱫ ᱡᱤᱱᱤᱥ ᱤᱫᱤ ᱦᱩᱭᱩᱜ ᱠᱟᱱᱟ, ᱪᱮᱫ ᱫᱚ ᱵᱟᱝᱟ᱾ ᱟᱨ ᱫᱮᱞᱟ ᱢᱟᱲᱟᱝ ᱥᱮᱫᱟᱜ ᱵᱷᱤᱰᱤᱭᱳ ᱵᱚᱱ ᱧᱮᱞ ᱞᱮᱜᱮ᱾ ᱟᱯᱮ ᱠᱩᱥᱤᱭᱟᱜ ᱯᱮ, ᱚᱱᱟ ᱥᱟᱶᱛᱮ ᱟᱞᱮ ᱦᱚᱸᱞᱮ ᱠᱩᱥᱤᱭᱟᱜ ᱠᱟᱱᱟ᱾ ᱟᱨ ᱱᱚᱜᱼᱚ ᱱᱚᱣᱟ ᱠᱚ ᱱᱟᱦᱟᱜ ᱞᱮ ᱤᱫᱤᱭᱮᱫᱼᱟ, ᱦᱮᱸ ᱪᱮ᱾ ᱟᱞᱮᱭᱟᱜ ᱚᱱᱟ ᱡᱟᱦᱟᱱᱟᱜ ᱯᱨᱳᱜᱨᱟᱢ ᱠᱚᱨᱮ ᱫᱚ ᱱᱟᱦᱟᱜ ᱞᱮ ᱞᱟᱜᱟᱣ ᱟᱯᱮ ᱛᱟᱵᱚᱱᱟ᱾ ᱵᱟᱯᱮ ᱠᱩᱥᱤᱭᱟᱜ ᱠᱟᱱᱟ, ᱚᱱᱟ ᱛᱮᱫᱚ ᱟᱞᱚᱯᱮ ᱢᱮᱱᱟ᱾ ᱦᱳᱭ, ᱫᱚᱨᱠᱟᱨᱚᱜ ᱠᱷᱟᱱ ᱫᱚᱞᱮ ᱮᱢᱟ ᱯᱮᱭᱟ᱾ ᱟᱨ ᱚᱱᱟ ᱫᱚ ᱠᱞᱟᱵᱽ ᱥᱟᱞᱟᱜ ᱡᱳᱜᱟᱡᱳᱜᱽ ᱫᱟᱲᱮᱭᱟᱜᱼᱟ ᱯᱮ᱾ ᱟᱨ ᱱᱚᱜᱼᱚ ᱱᱚᱣᱟ ᱠᱚ ᱦᱟᱸᱜ ᱞᱮ ᱤᱫᱤᱭᱮᱫᱼᱟ, ᱱᱚᱜᱼᱚᱭ ᱱᱚᱣᱟ ᱴᱮᱱᱴ ᱥᱟᱢᱟᱱ ᱠᱚ᱾ ᱟᱹᱰᱤ ᱵᱮᱥ ᱵᱮᱥ ᱥᱟᱢᱟᱱ ᱧᱟᱢᱚᱜᱼᱟ ᱱᱚᱰᱮ ᱫᱚ᱾ ᱭᱟ, ᱚᱱᱟ ᱵᱟᱦᱟ ᱠᱚ ᱟᱨᱦᱚᱸ ᱧᱮᱞ ᱜᱚᱫᱟᱢ ᱠᱟᱱᱟ᱾ ᱵᱩᱡᱷᱟᱹᱣ, ᱚᱸᱰᱮ ᱧᱮᱞ ᱠᱤᱫᱤᱧ ᱠᱷᱟᱱ ᱦᱟᱱᱛᱮ ᱟᱨ ᱱᱚᱰᱮᱱᱟᱜ ᱫᱚ ᱦᱩᱭᱩᱜ ᱠᱟᱱᱟ ᱨᱟᱫᱷᱮ ᱨᱟᱫᱷᱮ ᱠᱚᱨᱚᱧᱡᱤᱭᱟᱹ᱾ ᱦᱮᱸ? ᱟᱨ ᱦᱳᱭ, ᱚᱱᱟ ᱥᱚᱯᱤᱝ ᱢᱚᱞ ᱨᱮ ᱦᱮᱡ ᱠᱟᱛᱮ ᱟᱯᱮ ᱯᱮ ᱤᱫᱤ ᱫᱟᱲᱮᱭᱟᱜ ᱛᱟᱵᱚᱱᱟ᱾ ᱵᱮᱥ ᱵᱮᱥ ᱥᱟᱢᱟᱱ ᱠᱚ ᱧᱟᱢᱚᱜᱼᱟ᱾ ᱟᱨ ᱢᱤᱫᱴᱤᱡ ᱠᱚᱞᱚᱨ ᱚᱰᱚᱠ ᱢᱟ ᱚᱱᱟ᱾ ᱟᱨ ᱢᱟ ᱟᱨ ᱢᱤᱫᱴᱤᱡ ᱠᱚᱞᱚᱨ ᱚᱰᱚᱠ ᱢᱮ ᱢᱟ᱾ ᱚᱠᱟᱭ ᱵᱟᱫᱚ? ᱚᱱᱟ ᱨᱩᱢ ᱨᱮ ᱢᱮᱱᱟᱜᱼᱟ᱾ ᱚᱠᱟᱧ ᱤᱫᱤᱭᱟᱭᱟ? ᱚᱠᱟ ᱠᱚᱞᱚᱨ? ᱟᱫᱚ ᱵᱟᱦᱟ ᱫᱚ ᱚᱠᱟ ᱨᱮᱵᱚᱱ ᱞᱟᱜᱟᱣᱟ? ᱩᱱᱤ, ᱩᱱᱤ᱾ ᱚᱱᱟ ᱫᱚ ᱟᱵᱚ ᱱᱚᱜᱼᱚᱭ, ᱮᱱᱮᱡ ᱵᱟᱦᱟ᱾ ᱱᱚᱜᱼᱚᱭ᱾ ᱦᱳᱭ᱾ ᱟᱹᱰᱤ ᱛᱟᱵᱟ ᱩᱱᱠᱩ ᱪᱮᱛᱟᱱ ᱨᱮ ᱢᱮᱱᱟᱜ ᱠᱚᱣᱟ, ᱪᱮᱛᱟᱱ ᱨᱮ᱾ ᱚᱠᱟ ᱵᱟᱦᱟ? ᱦᱟᱱᱟ ᱨᱩᱢ ᱨᱮ᱾ ᱱᱩᱠᱩ? ᱩᱱᱠᱩ ᱠᱚ ᱥᱟᱵ ᱱᱚᱣᱟ, ᱱᱚᱣᱟ ᱠᱟᱱᱟ᱾ ᱦᱟᱹᱱᱤ? ᱦᱳᱭ᱾ ᱩᱱᱠᱩ ᱵᱟᱦᱟ? ᱱᱚᱣᱟ ᱥᱮ ᱱᱚᱣᱟ ᱠᱟᱱᱟ? ᱢᱟ, ᱢᱟ, ᱚᱸᱰᱮ ᱟᱨ ᱠᱟᱹᱴᱤᱡ ᱚᱰᱚᱠ ᱵᱟᱝ, ᱱᱚᱣᱟ ᱢᱟ ᱵᱷᱮᱜᱟᱨ ᱜᱤᱧ ᱧᱮᱞᱮᱫ᱾ ᱚᱱᱟ ᱜᱮ᱾ ᱱᱩᱠᱩ ᱠᱟᱱ ᱛᱟᱠᱚ? ᱵᱟᱝ ᱠᱟᱱᱟ, ᱱᱚᱣᱟ ᱠᱟᱱᱟ᱾ ᱱᱚᱣᱟ ᱵᱚᱱ ᱚᱱᱟ ᱫᱚ ᱵᱟᱝ, ᱩᱱᱠᱩ ᱦᱟᱱᱟ ᱪᱮᱛᱟᱱ ᱨᱮ᱾ ᱱᱩᱠᱩ ᱠᱟᱱᱟ ᱠᱚ? ᱦᱳᱭ᱾ ᱦᱳᱭ᱾ ᱱᱤᱛᱚᱜ ᱢᱟ ᱡᱚᱛᱚ ᱜᱮ ᱤᱭᱟᱹ ᱜᱮᱠᱚ ᱧᱟᱢᱟ, ᱞᱟᱭᱤᱴ ᱜᱮ᱾ ᱮᱵᱮ, ᱤᱧ ᱫᱮᱥᱮ ᱫᱮᱥᱮ ᱢᱳᱵᱟᱭᱤᱞ ᱛᱟᱢ ᱚᱰᱚᱠ ᱩᱛᱟᱹᱨ ᱢᱮ, ᱟᱢ ᱯᱷᱳᱴᱳᱧ ᱯᱮ, ᱱᱚᱣᱟ ᱜᱚᱫᱟᱢ ᱨᱮᱭᱟᱜ ᱯᱷᱳᱴᱳ ᱪᱟᱵᱟᱢ ᱤᱫᱤᱭᱟ᱾ ᱱᱚᱜᱼᱚ ᱱᱚᱣᱟ ᱫᱚ ᱱᱟᱦᱟᱜ ᱤᱭᱟᱹ, ᱪᱮᱫ ᱠᱚ ᱢᱮᱱᱟ? ᱥᱟᱥᱟᱝ᱾ ᱢᱟᱱᱮ ᱪᱮᱫ? ᱦᱳᱭ, ᱚᱱᱟ ᱪᱮᱛᱟᱱ ᱠᱚᱨᱮ ᱠᱚ ᱞᱟᱜᱟᱣ ᱫᱚ᱾ ᱚᱱᱟ ᱯᱮ ᱠᱚᱬᱟ᱾ ᱚᱱᱟ ᱯᱮ ᱠᱚᱬ, ᱚᱱᱟ ᱜᱚᱴᱟ, ᱟᱨ ᱱᱚᱜᱼᱚ ᱱᱚᱝᱠᱟ ᱜᱚᱫᱟᱢ ᱨᱮᱫᱚ ᱯᱩᱨᱟᱹ ᱯᱷᱩᱞ᱾ ᱟᱨ ᱰᱤᱥᱟᱭᱤᱰ ᱛᱮ, ᱰᱤᱥᱟᱭᱤᱰ ᱰᱤᱥᱟᱭᱤᱰ ᱛᱮ ᱦᱚᱲ ᱠᱚ ᱥᱩᱥᱟᱭᱤᱰ ᱥᱟᱱᱟ ᱠᱮᱫ ᱞᱮᱭᱟ᱾ 2 ᱜᱷᱚᱱᱴᱟ ᱠᱷᱚᱱ ᱡᱟᱹᱥᱛᱤ ᱞᱟᱜᱟᱣ ᱮᱱᱟ᱾ ᱪᱮᱫ ᱚᱠᱟᱢ ᱤᱫᱤᱭᱟ, ᱚᱠᱟ ᱫᱚ ᱵᱟᱝᱟ, ᱚᱠᱟ ᱦᱚᱸ ᱵᱟᱢ ᱴᱷᱤᱠᱟᱹ ᱫᱟᱲᱮᱭᱟᱜᱼᱟ᱾ ᱱᱤᱛᱚᱜ ᱴᱟᱭᱤᱢ ᱦᱩᱭᱩᱜ ᱠᱟᱱᱟ ᱜᱩᱰ ᱥᱟᱲᱮ ᱜᱚᱴᱮᱡ᱾ ᱧᱮᱞᱚᱜ ᱠᱟᱱᱟ᱾ ᱵᱚᱞᱚ ᱞᱮᱱᱟ ᱞᱮ᱾ ᱢᱟ ᱧᱮᱞ ᱢᱮ, ᱱᱚᱜᱼᱚᱭ ᱧᱮᱞ ᱢᱮ᱾ ᱡᱷᱟᱠᱟᱥ ᱧᱚᱜ ᱠᱟᱱᱟ᱾ ᱟᱫᱚ ᱟᱵᱚ ᱫᱚᱵᱚ ᱥᱟᱯᱷᱟ ᱜᱮᱭᱟ ᱪᱮ? ᱥᱟᱯᱷᱟᱜ ᱢᱟᱱᱮ? ᱱᱚᱜᱼᱚᱭ ᱱᱚᱣᱟ ᱚᱪᱚᱜᱚᱜ ᱠᱷᱟᱱ ᱜᱮᱛᱚ ᱯᱷᱟᱞᱛᱩ᱾ ᱢᱟᱨᱠᱮᱴ ᱰᱮᱢᱮᱡᱚᱜᱼᱟ, ᱚᱱᱟ ᱫᱚ ᱚᱪᱚᱜᱚᱜ ᱜᱮᱭᱟ᱾ ᱚᱱᱟ ᱫᱚ ᱚᱪᱚᱜᱚᱜ ᱜᱮᱭᱟ᱾ ᱛᱟᱜᱽᱲᱟ ᱫᱚ ᱛᱟᱜᱽᱲᱟ ᱜᱮ ᱧᱮᱞᱚᱜ ᱠᱟᱱᱟ᱾ ᱛᱟᱜᱽᱲᱟ ᱜᱮ ᱧᱮᱞᱚᱜ ᱠᱟᱱᱟ᱾ ᱦᱳᱭ᱾ ᱧᱮᱞ ᱢᱟ ᱛᱟᱜᱽᱲᱟ, ᱚᱱᱟ ᱢᱮᱱᱟᱜᱼᱟ ᱯᱩᱨᱟ ᱥᱩᱱᱫᱚᱨᱤ ᱡᱤᱨᱳ ᱦᱨᱩᱫᱚᱭ ᱱᱟᱦᱤ᱾ ᱚᱱᱠᱟ ᱚᱱᱟ ᱵᱟᱠᱷᱟᱱ᱾ ᱫᱚ ᱟᱨᱦᱚᱸ ᱠᱚᱢ ᱥᱴᱳᱱ ᱠᱚ ᱞᱟᱜᱟᱣᱟ᱾ ᱟᱪᱪᱷᱟ, ᱱᱚᱝᱠᱟᱱᱟᱜ ᱜᱮ ᱢᱮᱱᱟᱜᱼᱟ ᱥᱮ ᱵᱟᱝ? ᱠᱩᱞᱤᱭᱮᱭᱟ ᱵᱚᱱ᱾ ᱱᱚᱜᱼᱚᱭ ᱱᱚᱝᱠᱟᱱ ᱴᱟᱭᱤᱯ ᱨᱮ ᱱᱩᱠᱩ ᱫᱚ ᱟᱞᱚ ᱠᱚ ᱞᱟᱜᱟᱣ ᱠᱚᱢᱟ, ᱚᱱᱟ ᱪᱮᱫ ᱞᱮᱠᱟ ᱧᱮᱞᱚᱜᱼᱟ? ᱱᱚᱣᱟ ᱪᱮᱫ ᱠᱟᱱᱟ? ᱥᱤᱞᱤᱝ᱾ ᱱᱚᱣᱟ ᱫᱚ ᱥᱤᱞᱤᱝ ᱵᱟᱞᱟ ᱠᱟᱱᱟ, ᱯᱟᱞᱮ ᱛᱚ᱾ ᱫᱚ ᱴᱮᱱᱴ ᱥᱟᱢᱟᱱ ᱜᱮ᱾ ᱱᱩᱭ ᱫᱚ? ᱱᱩᱭ ᱮᱴᱟᱜ ᱡᱮ ᱵᱩᱴᱮ᱾ ᱫᱷᱚᱨ, ᱫᱷᱚᱨ, ᱫᱷᱚᱨ᱾ ᱱᱩᱭ ᱫᱚ ᱦᱩᱰᱤᱧ ᱫᱷᱟᱨᱟ ᱜᱮᱭᱟ ᱚᱵᱚᱥᱥᱚ᱾ ᱱᱚᱣᱟ ᱦᱚᱸ ᱵᱮᱥ ᱜᱮ ᱧᱮᱞᱚᱜ ᱠᱟᱱᱟ᱾ ᱱᱚᱜᱼᱚᱭ ᱱᱚᱣᱟ ᱥᱳᱨᱩᱢ ᱡᱟᱦᱟᱸ ᱢᱮᱱᱟᱜᱼᱟ, ᱨᱟᱫᱷᱮ ᱨᱟᱫᱷᱮ, ᱟᱨ ᱨᱟᱫᱷᱮ ᱨᱟᱫᱷᱮ ᱥᱳᱨᱩᱢ ᱨᱮᱵᱚᱱ ᱧᱮᱞᱟ ᱪᱮᱫ ᱡᱤᱱᱤᱥ ᱤᱫᱤ ᱦᱩᱭᱩᱜ ᱠᱟᱱᱟ, ᱪᱮᱫ ᱫᱚ ᱵᱟᱝᱟ᱾ ᱟᱨ ᱫᱮᱞᱟ ᱢᱟᱲᱟᱝ ᱥᱮᱫᱟᱜ ᱵᱷᱤᱰᱤᱭᱳ ᱵᱚᱱ ᱧᱮᱞ ᱞᱮᱜᱮ᱾ ᱫᱷᱤᱱᱟᱹᱝ ᱠᱚ ᱢᱮᱛᱟ ᱵᱚᱱᱟ ᱵᱟᱭ ᱪᱮᱫ? ᱫᱮᱠᱷᱟ ᱧᱟᱢ ᱫᱮᱠᱷᱟ᱾ ᱟᱹᱰᱤ ᱡᱷᱟᱠᱟᱥ ᱜᱮ ᱧᱮᱞᱚᱜ ᱠᱟᱱᱟ ᱱᱚᱣᱟ᱾ ᱠᱩᱥᱤᱭᱟᱜ ᱠᱷᱟᱡ ᱠᱷᱚᱱ ᱦᱟᱸᱜ ᱤᱫᱤ ᱢᱟ ᱛᱟᱵᱚᱱ ᱱᱚᱰᱮ ᱦᱤᱡᱩᱜ ᱢᱟ, ᱱᱚᱣᱟ ᱠᱚᱨᱚᱧᱡᱤᱭᱟᱹ᱾ ᱠᱚᱨᱚᱧᱡᱤᱭᱟᱹ ᱨᱟᱫᱷᱮ ᱨᱟᱫᱷᱮ᱾ ᱤᱭᱟᱹ, ᱵᱟᱡᱟᱨ᱾ ᱨᱟᱫᱷᱮ ᱨᱟᱫᱷᱮ ᱥᱳᱨᱩᱢ, ᱱᱚᱰᱮ ᱫᱚ ᱜᱳᱫᱟᱢ ᱠᱟᱱᱟ᱾ ᱵᱟᱭ ᱵᱟᱹᱵᱩ? ᱥᱠᱩᱞ ᱞᱮ ᱧᱟᱢ ᱠᱮᱫᱟ, ᱥᱠᱩᱞ ᱠᱷᱚᱱᱮ ᱦᱮᱡ ᱟᱠᱟᱱ ᱛᱟᱞᱮ ᱧᱮᱧᱮᱞ᱾ ᱡᱚᱛᱚ ᱠᱷᱚᱱ ᱚᱱᱟ ᱡᱷᱟᱠᱟ ᱡᱷᱟᱠᱟᱥᱟᱜ ᱧᱮᱞᱚᱜ ᱠᱟᱱᱟ, ᱚᱱᱟ ᱫᱚ ᱡᱷᱟᱞᱚᱨ ᱞᱮ ᱤᱫᱤᱭᱮᱫᱼᱟ᱾ ᱟᱪᱪᱷᱟ, ᱤᱭᱟᱹ ᱯᱷᱳᱴᱳ ᱢᱮᱱᱟᱜᱼᱟ ᱪᱮ ᱵᱟᱝᱟ? ᱯᱟᱥᱱᱟᱣ ᱧᱟᱢᱚᱜᱼᱟ ᱥᱮ ᱯᱟᱥᱱᱟᱣ ᱧᱟᱢᱚᱜᱼᱟ? ᱠᱟᱛᱮ ᱟᱞᱮ ᱴᱷᱮᱱ ᱱᱤᱱᱟᱹᱜ ᱰᱤᱡᱟᱭᱤᱱ ᱢᱮᱱᱟᱜᱼᱟ ᱢᱮᱱᱛᱮ᱾ ᱟᱨᱦᱚᱸ ᱫᱮᱞᱟ ᱵᱚᱱ ᱧᱮᱞ ᱞᱮᱜᱮ ᱦᱮᱸ ᱪᱮ ᱢᱟᱲᱟᱝ ᱥᱮᱫ᱾ ᱦᱮᱸ, ᱡᱷᱟᱠᱟᱥ ᱧᱮᱞᱚᱜ ᱠᱟᱱᱟ᱾ ᱟᱨᱟᱜ ᱤᱭᱟᱹ ᱫᱷᱟᱨᱟ ᱧᱮᱞᱚᱜ ᱢᱟ, ᱟᱨᱟᱜ ᱯᱩᱸᱰ ᱫᱷᱟᱨᱟ ᱠᱷᱟᱱ ᱴᱷᱤᱠ ᱫᱷᱟᱨᱟ ᱵᱟᱭ ᱪᱮᱠᱟ᱾ ଠେକ୍ରି ଡିଜାଇନ ସବୁ ଗୁରା ରହିଛି ହେଲା, ଗୋଟେ ପରେ ଗୋଟେ, ଗୋଟେ ପରେ ଗୋଟେ ଲାଗିକି ରହିଛି। ଏଟା ତାର ସବୁ ମଝିରେ ମଝିରେ ଅଛି। ହଁ, ଏଇଟା ଗୋଟେ ମଝିରେ ଗୋଟେ ଅଛି। ଦୁଇଟା। ଠିକିରି ଅଛି, ସେ ଠିକିରି, ଏ ଠିକିରି ଭିତରେ ତଫାତ ଅଛି, ଦେଖିବ ନା ତୁମେ, ବୁଝିଲ ନା? ସେ ଠିକିରିଟା ଖାଲି ଗୋଟେ ଲାଇନ୍। ᱭᱟ, ᱯᱷᱳᱱ ᱨᱮᱫᱚ ᱵᱮᱥ ᱜᱮ ᱧᱮᱞᱚᱜᱼᱟ, ᱚᱱᱟ ᱫᱚ ᱞᱟᱭᱴᱤᱝ ᱫᱚ᱾ ᱯᱷᱳᱱ ᱨᱮᱫᱚ ᱵᱮᱥ ᱜᱮ ᱧᱮᱞᱚᱜ, ᱱᱩᱭ ᱦᱚᱸ ᱠᱚᱲᱟ ᱜᱮ ᱧᱮᱞᱚᱜ ᱠᱟᱱᱟᱭ᱾ ᱠᱟᱪᱟ ᱧᱮᱞᱚᱜ ᱠᱟᱱᱟᱭ᱾ ᱠᱩᱥᱤ ᱫᱚᱧ ᱠᱩᱥᱤ ᱧᱚᱜᱟᱜ ᱛᱟᱭᱟ᱾ ᱟᱢ? ᱦᱳᱭ᱾ ᱢᱟᱱᱮ ᱱᱩᱠᱩ ᱡᱟᱦᱟᱸ ᱛᱤᱱᱟᱹᱜ ᱵᱚᱱ ᱧᱮᱞ ᱠᱮᱫ ᱠᱚᱣᱟ᱾ ᱡᱚᱦᱟᱨ ᱜᱮ ᱥᱟᱱᱟᱢ ᱠᱚ, ᱟᱨ ᱱᱚᱜᱼᱚ ᱱᱚᱣᱟ ᱠᱤᱨᱤᱧ ᱞᱟᱹᱜᱤᱫ ᱜᱮ ᱱᱟᱦᱟᱜ ᱛᱮᱦᱮᱧ ᱫᱚ ᱦᱮᱡ ᱦᱩᱭ ᱞᱮᱱᱟ, ᱟᱨ ᱟᱹᱛᱩ ᱵᱟᱠᱷᱨᱟ ᱜᱮ ᱱᱟᱦᱟᱜ᱾ ᱟᱨ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ, ᱦᱟᱛᱨᱮ ᱵᱮᱴᱟ ᱥᱟᱵ ᱟᱠᱟᱜᱼᱟ᱾ ᱱᱚᱜᱼᱚ ᱱᱚᱝᱠᱟ, ᱱᱚᱝᱠᱟ ᱪᱮᱫ ᱞᱮᱠᱟ ᱯᱮ ᱧᱮᱞᱮᱜᱼᱟ? ᱠᱩᱥᱤᱭᱟᱜ ᱠᱟᱱᱟ ᱪᱮ ᱱᱟᱦᱟᱜ ᱯᱮ ᱵᱟᱝᱟ? ᱪᱮᱠᱟᱛᱮ ᱥᱯᱳᱨᱴᱥ ᱠᱚᱨᱮ ᱡᱟᱦᱟᱱᱟᱜ ᱢᱤᱫᱴᱤᱡ ᱯᱨᱳᱜᱨᱟᱢ ᱠᱚᱨᱮ ᱠᱚ ᱞᱟᱜᱟᱣ ᱟᱯᱮ, ᱧᱮᱞ ᱵᱟᱲᱟ ᱟᱠᱟᱫ ᱜᱮᱭᱟ᱾ ᱟᱨ ᱦᱟᱛᱨᱮ ᱟᱞᱮ ᱠᱚᱲᱟ ᱦᱚᱸ ᱩᱱᱤ ᱵᱟᱪᱷᱟᱣ ᱪᱷᱩᱴᱟᱹᱣ ᱟᱠᱟᱱᱟ᱾ ᱟᱨ ᱱᱚᱣᱟ ᱫᱚ ᱱᱟᱦᱟᱜ ᱨᱟᱫᱷᱮ ᱨᱟᱫᱷᱮ ᱠᱚᱨᱚᱧᱡᱤᱭᱟᱹ ᱥᱳᱨᱩᱢ ᱨᱮ ᱠᱷᱚᱱ ᱯᱮ ᱤᱫᱤ ᱫᱟᱲᱮᱭᱟᱜᱼᱟ᱾ ᱟᱹᱰᱤ ᱢᱟᱱᱮ ᱡᱷᱟᱠᱟ ᱡᱷᱟᱠᱟᱥᱟᱜ ᱧᱟᱢᱚᱜᱼᱟ᱾ ᱟᱯᱮ ᱧᱮᱞ ᱫᱟᱲᱮᱭᱟᱜ ᱠᱟᱱ ᱜᱮᱭᱟ᱾ ᱟᱨ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱫᱚ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ ᱱᱟᱦᱟᱜ, ᱦᱮᱸ ᱪᱮ? ᱞᱮ ᱵᱟᱹᱵᱩ, ᱥᱟᱵ ᱢᱮ᱾ ᱢᱟ, ᱟᱢ ᱫᱚ ᱥᱟᱵ ᱢᱮ᱾ ᱢᱮ, ᱥᱟᱵ ᱢᱮ ᱟᱢ ᱫᱚ᱾ ᱩᱱᱤ ᱵᱟᱹᱪᱩ ᱛᱟᱞᱮ ᱫᱟᱠᱟ ᱠᱚ ᱨᱮᱸᱜᱮᱡ ᱪᱟᱵᱟ ᱠᱮᱫᱮᱭᱟ᱾ ᱟᱨ ᱱᱩᱭ ᱫᱚ ᱛᱟᱞᱮ ᱫᱟᱠᱟ ᱠᱚ ᱨᱮᱸᱜᱮᱡ ᱟᱠᱟᱫᱟ, ᱱᱩᱭ ᱛᱟᱞᱮ ᱵᱟᱪᱷᱟᱣ ᱠᱚᱲᱟ ᱫᱚ ᱱᱟᱦᱟᱜ ᱱᱩᱭ᱾ ᱦᱮᱡ ᱞᱮᱱᱟ ᱛᱟᱦᱮᱸᱫ᱾ ᱫᱚ ᱡᱚᱛᱚᱣᱟᱜ ᱠᱤᱨᱤᱧ ᱠᱟᱛᱮ ᱫᱚᱦᱚ ᱠᱟᱜ ᱢᱮ᱾ ହଁ, ସେଠି ଦେଖ। ଛାଡ଼, ଛାଡ଼, ତୁମେ ଛାଡ଼, ଛାଡ଼। 8 ଅଛି। 8, 11। 11 ଫୁଟ ଲମ୍ବା, 8 ଫୁଟ ହାଇଟ୍। ତୁମେ ତ ରାଜା ରାଣୀ ଠାରୁ ଠିକ 2 ଫୁଟ ଉପରେ ମାରିଦେଲ, ମାନେ ଏଇଟା 10 ଫୁଟ ହେଲା। ଏଇଟା କେତେ ଆସୁଛି? ଏଇଟା 5000 ଆସିବ। ଗୋଟେକୁ? ହଁ। ᱢᱤᱫᱴᱤᱡ ᱨᱟᱲᱟᱭ ᱢᱮᱥᱮ᱾ ᱜᱟᱱᱚᱜ ᱜᱮᱭᱟ, ᱟᱫᱚ ᱤᱫᱤ ᱵᱚᱱ ᱦᱮᱡ ᱟᱠᱟᱱ ᱫᱚ᱾ ᱚᱠᱟ ᱪᱮᱦᱨᱟ ᱫᱷᱟᱨᱟ ᱧᱮᱞᱚᱜ ᱠᱟᱱᱟ ᱚᱱᱟ? ଆଡଭାନ୍ସ ମୁଁ କହୁଥିଲି, ମୁଁ କହିଲି ଆଡଭାନ୍ସ। ᱚᱠᱟ ᱞᱮ ᱤᱫᱤᱭᱟ, ᱚᱠᱟ ᱫᱚ ᱵᱟᱝ, ᱟᱞᱮ ᱚᱠᱟ ᱵᱟᱞᱮ ᱰᱤᱥᱟᱭᱤᱰ ᱫᱟᱲᱮᱭᱟᱜ ᱠᱟᱱᱟ, ᱡᱚᱛᱚ ᱜᱮ ᱵᱮᱥ ᱜᱮᱞᱮ ᱧᱮᱞᱮᱫᱼᱟ ᱟᱞᱮ ᱢᱟ᱾ ᱱᱤᱛᱚᱜ ᱵᱟᱪᱷᱟᱣ ᱞᱟᱹᱜᱤᱫ ᱞᱮ ᱦᱮᱡ ᱟᱠᱟᱱᱟ ᱩᱱᱟᱹᱜ ᱥᱟᱸᱜᱮ, ᱚᱠᱟ ᱞᱮ ᱤᱫᱤᱭᱟ ᱵᱟᱞᱮ ᱴᱷᱟᱹᱣᱠᱟᱹ ᱫᱟᱲᱮᱭᱟᱜ ᱠᱟᱱᱟ᱾ ᱥᱮᱴᱟ ᱥᱮᱱᱟ ᱱᱟᱢᱩ᱾ ᱦᱳᱭ᱾ ᱱᱚᱜᱼᱚ ᱱᱚᱣᱟ ᱠᱚᱞᱮ ᱤᱫᱤᱭᱮᱫᱼᱟ, ᱡᱟᱦᱟᱸ ᱯᱮ ᱧᱮᱞ ᱫᱟᱲᱮᱭᱟᱜ ᱠᱟᱱᱟ, ᱱᱤᱛᱚᱜ ᱞᱮ ᱥᱟᱢᱴᱟᱣᱮᱫᱼᱟ᱾ ᱟᱨ ᱡᱟᱦᱟᱸᱭ ᱠᱚᱯᱮ ᱦᱤᱡᱩᱜ ᱠᱷᱟᱱ ᱤᱫᱤ ᱫᱟᱲᱮᱭᱟᱜᱼᱟ ᱯᱮ᱾ ᱨᱮᱴ ᱫᱚ ᱡᱚᱛᱚ ᱨᱮᱭᱟᱜ ᱥᱚᱢᱟᱱ ᱵᱟᱭ ᱛᱟᱦᱮᱱᱟ, ᱰᱤᱡᱟᱭᱤᱱ ᱚᱱᱩᱡᱟᱭᱤ ᱨᱮᱴ ᱢᱮᱱᱟᱜ ᱟᱠᱟᱫᱼᱟ᱾ ᱦᱚᱸ, ᱵᱟᱝ, ᱚᱱᱟ 3 ᱯᱷᱩᱴ ᱠᱟᱛᱮ ᱢᱮᱱᱟᱜ ᱠᱚᱫᱚ ᱩᱱᱠᱩ ᱜᱮ ᱚᱸᱰᱮ ᱵᱟᱪᱷᱟᱣ ᱠᱚᱵᱤᱱ᱾ ᱚᱸᱰᱮ ᱫᱚ ᱛᱤᱢ ᱥᱟᱵ ᱟᱠᱟᱫ ᱴᱷᱮᱱ᱾ ᱚᱠᱟ ᱥᱮᱫ ᱛᱮ ᱨᱟᱥᱛᱟ ᱫᱚ? ᱦᱟᱱᱮ ᱦᱟᱱᱠᱟᱛᱮ᱾ ᱱᱚᱣᱟ ᱠᱚᱫᱚ ᱡᱚᱛᱚ ᱴᱮᱱᱴ ᱥᱟᱢᱟᱱ ᱱᱚᱰᱮ ᱧᱟᱢᱚᱜᱼᱟ᱾ ᱦᱤᱡᱩᱜ ᱯᱮ, ᱧᱮᱞ ᱤᱫᱤ ᱯᱮ᱾ ᱡᱟᱦᱟᱸᱭ ᱠᱚ ᱤᱱᱴᱟᱨᱮᱥᱴ ᱯᱟᱨᱥᱚᱱ ᱢᱮᱱᱟᱜ ᱯᱮᱭᱟ, ᱠᱤᱨᱤᱧ ᱠᱟᱛᱮ ᱯᱮ ᱫᱚᱦᱚ ᱫᱟᱲᱮᱭᱟᱜᱼᱟ, ᱯᱟᱨᱥᱚᱱᱟᱞ ᱞᱟᱹᱜᱤᱫ ᱯᱮ ᱤᱭᱩᱡᱽ ᱫᱟᱲᱮᱭᱟᱜᱼᱟ, ᱟᱨ ᱴᱮᱱᱴ ᱵᱟᱠᱷᱨᱟ ᱯᱮ ᱤᱭᱩᱡᱽ ᱫᱟᱲᱮᱭᱟᱜ ᱜᱮ ᱛᱟᱵᱚᱱᱟ᱾ ᱦᱮᱸ? ᱦᱳᱭ᱾ ᱪᱮᱦᱨᱟ ᱫᱷᱟᱨᱟᱢ ᱧᱮᱞᱚᱜᱼᱟ᱾ ᱱᱚᱣᱟ ᱠᱚᱨᱮ ᱴᱨᱮᱱᱤᱝ ᱠᱚ ᱮᱢ ᱠᱚᱨᱮ ᱴᱨᱮᱱᱤᱝ ᱧᱟᱢᱚᱜᱼᱟ᱾ ᱟᱨ ᱦᱚᱸ ᱛᱷᱤᱨ ᱮᱱᱟ᱾ ᱩᱭᱦᱟᱹᱨ ᱟᱠᱟᱫ ᱟᱹᱧ ᱱᱚᱣᱟ ᱫᱚ ᱵᱚᱞ ᱮᱱᱮᱡ ᱠᱚᱲᱟ ᱠᱚ ᱱᱟᱜ ᱠᱚ ᱡᱤᱱᱤᱥᱮᱜᱼᱟ ᱱᱟᱜ, ᱦᱳᱭ᱾ ᱠᱚᱢ ᱥᱮᱫ ᱨᱮ ᱟᱞᱚᱵᱤᱱ ᱥᱟᱵᱟ, ᱯᱷᱚᱨᱚᱢ ᱰᱷᱮᱨᱚᱜ ᱢᱟ ᱪᱮ᱾ ᱴᱷᱤᱠ ᱜᱮᱭᱟ, ᱤᱧ ᱥᱮᱫ ᱠᱷᱚᱱ ᱦᱟᱸᱜ᱾ ᱮ, ᱠᱟᱴᱨᱟᱜ ᱢᱮ ᱵᱟᱠᱷᱟᱱ᱾ 1000 ᱴᱟᱠᱟ ᱢᱮᱱᱟᱜᱼᱟ ᱱᱤᱛᱚᱜ᱾ ᱟᱪᱪᱷᱟ᱾ ᱥᱩᱨᱡᱚ ᱢᱟ ᱡᱟᱹᱯᱤᱫ ᱠᱮᱫᱼᱟ ᱪᱚ, ᱚᱠᱟᱭᱮᱱᱟ? ᱠᱩᱢᱵᱽᱲᱩ ᱞᱮᱠᱟ ᱵᱟᱝ ᱧᱮᱞᱚᱜ ᱠᱟᱱᱟ ᱛᱚ᱾ ᱫᱮᱞᱟ ᱵᱚᱱ᱾ ᱦᱮᱞᱢᱮᱴ ᱠᱚ ᱥᱟᱵ ᱠᱟᱜ ᱯᱮ᱾ ᱮ, ᱦᱮᱞᱢᱮᱴ ᱦᱟᱸᱰᱮ ᱢᱮᱱᱟᱜᱼᱟ᱾ ᱦᱟᱸᱰᱮ, ᱦᱟᱸᱰᱮ ᱢᱤᱫᱴᱮᱱ᱾ ᱦᱮᱞᱢᱮᱴ ᱦᱟᱸᱰᱮ ᱢᱤᱫᱴᱮᱱ ᱢᱮᱱᱟᱜᱼᱟ, ᱟᱹᱜᱩ ᱛᱚᱨᱟ᱾ ᱚᱠᱚᱭᱟᱜ ᱠᱟᱱᱟ ᱱᱚᱣᱟ? ᱥᱩᱨᱡᱚ? ᱚᱱᱟ, ᱚᱱᱟ᱾ ᱱᱚᱣᱟ ᱫᱚ ᱥᱩᱨᱡᱚ? ᱦᱮᱸ? ᱟᱨ ᱱᱚᱛᱮ ᱠᱚᱯᱮ ᱧᱮᱞ ᱫᱟᱲᱮᱭᱟᱜ ᱠᱟᱱᱟ, ᱱᱚᱛᱮ ᱠᱚᱫᱚ ᱡᱚᱛᱚ ᱵᱟᱦᱟ ᱜᱮ ᱢᱮᱱᱟᱜ ᱟᱠᱟᱜᱼᱟ᱾ ᱟᱹᱰᱤ ᱢᱟᱱᱮ ᱵᱷᱮᱜᱟᱨ ᱵᱷᱮᱜᱟᱨ ᱵᱟᱦᱟ ᱯᱮ ᱧᱮᱞ ᱫᱟᱲᱮᱭᱟᱜ ᱠᱟᱱᱟ᱾ ᱱᱚᱣᱟ ᱠᱚᱫᱚ ᱡᱚᱛᱚ ᱞᱮᱠᱟᱱ ᱵᱟᱦᱟ᱾ ᱱᱚᱣᱟ ᱠᱚᱫᱚ ᱱᱚᱜᱼᱚᱭ ᱥᱟᱠᱟᱢ ᱞᱮᱠᱟ ᱧᱮᱞᱚᱜ ᱠᱟᱱᱟ, ᱟᱹᱰᱤ ᱪᱚᱨᱚᱠ ᱧᱮᱞᱚᱜ ᱠᱟᱱᱟ, ᱵᱟᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱦᱮᱡ ᱠᱟᱛᱮ ᱡᱟᱦᱟᱸᱭ ᱠᱚ ᱡᱩᱫᱤ ᱠᱤᱨᱤᱧ ᱥᱟᱱᱟ ᱵᱚᱱᱟ, ᱠᱤᱨᱤᱧ ᱫᱟᱲᱮᱭᱟᱜ ᱛᱟᱵᱚᱱᱟᱯᱮ᱾ ᱱᱚᱜᱼᱚᱭ ᱱᱚᱣᱟ ᱠᱚᱫᱚ᱾ ᱪᱮᱠᱟ ᱤᱫᱤᱭᱮᱫ ᱛᱟᱵᱚᱱᱟ ᱟᱵᱚ ᱫᱚ᱾ ᱚᱱᱟ ᱫᱚ ᱵᱤᱞ ᱞᱮ ᱯᱮ ᱞᱟᱹᱜᱤᱫ ᱱᱤᱛᱚᱜ ᱫᱚ ᱱᱟᱦᱟᱜ᱾ शरीर खराब नहीं होता है। सिर्फ वन डे मांग रहे हैं हम लोग, खाली माइंड फ्रेश हो जाएगा।